ᱱᱮᱯᱟᱞ ᱢᱤᱫᱴᱮᱱ ᱚᱱᱠᱟᱱᱟᱜ ᱫᱮᱥ ᱡᱟᱦᱟᱸ ᱫᱚ ᱦᱤᱢᱟᱞᱚᱭ ᱨᱮᱱᱟᱜ ᱜᱳᱫ ᱨᱮ ᱵᱟᱥᱟᱣ ᱟᱠᱟᱱ ᱠᱟᱹᱴᱤᱡ ᱟᱨ ᱟᱦᱟᱢ ᱫᱮᱥ᱾ ᱥᱤᱛᱚᱢᱵᱚᱨ 2025 ᱨᱮᱱᱟᱜ ᱢᱤᱫᱴᱮᱱ ᱧᱤᱫᱟᱹ ᱟᱪᱟᱱᱚᱠ ᱨᱟᱛᱳ ᱨᱟᱛ ᱱᱮᱯᱟᱞ ᱨᱮᱱᱟᱜ ᱤᱱᱴᱟᱨᱱᱮᱴ ᱠᱷᱚᱱ ᱤᱱᱥᱴᱟᱜᱨᱟᱢ, ᱯᱷᱮᱥᱵᱩᱠ ᱟᱨ ᱦᱳᱣᱟᱴᱥᱮᱯ ᱞᱮᱠᱟᱱ 26ᱴᱤ ᱢᱟᱨᱟᱝ ᱮᱯᱥ ᱤᱱᱴᱟᱨᱱᱮᱴ ᱠᱷᱚᱱ ᱜᱟᱭᱮᱵ ᱪᱩᱠᱟᱹᱣ ᱟᱠᱟᱱᱟ, ᱠᱟᱨᱚᱱ ᱥᱚᱨᱠᱟᱨᱟᱜ ᱟᱫᱮᱥ᱾ ᱟᱥᱚᱞ ᱠᱟᱛᱷᱟ ᱫᱚ ᱱᱚᱣᱟ ᱠᱟᱱᱟ ᱜᱟᱛᱮ ᱠᱚ, 2023 ᱨᱮ ᱱᱮᱯᱟᱞ ᱥᱚᱨᱠᱟᱨ ᱫᱚ ᱢᱤᱫᱴᱮᱱ ᱥᱳᱥᱟᱞ ᱢᱤᱰᱤᱭᱟ ᱱᱤᱭᱚᱢᱮ ᱵᱮᱱᱟᱣ ᱞᱮᱫᱟ, ᱡᱟᱦᱟᱸ ᱱᱤᱭᱚᱢ ᱨᱮ ᱢᱮᱱ ᱞᱮᱫᱟᱭ ᱡᱟᱦᱟᱸ ᱠᱳᱢᱯᱟᱱᱤ ᱜᱮ ᱱᱚᱰᱮ ᱮᱯᱥ ᱠᱚ ᱪᱟᱞᱟᱣᱟ, ᱩᱱᱠᱩ ᱱᱚᱰᱮ ᱱᱮᱯᱟᱞ ᱨᱮ ᱚᱯᱷᱤᱥ ᱠᱚ ᱠᱷᱩᱞᱟᱹᱣ ᱢᱟ, ᱥᱟᱛᱷ ᱨᱮ ᱱᱚᱰᱮ ᱨᱮᱱ ᱯᱨᱚᱛᱤᱱᱤᱫᱷᱤ ᱠᱚ ᱫᱚᱦᱚ ᱠᱚᱢᱟ ᱟᱨ ᱥᱤᱠᱟᱭᱚᱛ ᱱᱤᱵᱟᱨᱚᱱ ᱞᱟᱹᱜᱤᱫ ᱢᱤᱫᱴᱮᱱ ᱚᱯᱷᱤᱥ ᱛᱟᱦᱮᱱ ᱪᱟᱹᱦᱤ᱾ ᱟᱨ ᱱᱩᱠᱩ ᱠᱚ ᱠᱳᱢᱯᱟᱱᱤ ᱞᱟᱹᱜᱤᱫ ᱱᱮᱯᱟᱞ ᱥᱚᱨᱠᱟᱨ ᱢᱤᱫᱴᱮᱱ ᱰᱮᱰᱞᱟᱭᱤᱱ ᱮ ᱮᱢ ᱠᱟᱜ ᱠᱚ ᱛᱟᱦᱮᱸᱫ, ᱡᱟᱦᱟᱸ ᱫᱚ ᱦᱩᱭᱩᱜ ᱠᱟᱱᱟ 28 ᱟᱜᱚᱥᱴ 2025᱾ ᱜᱟᱛᱮ ᱠᱚ, ᱱᱩᱠᱩ ᱡᱟᱦᱟᱸ ᱛᱤᱱᱟᱹᱜ ᱠᱳᱢᱯᱟᱱᱤ ᱠᱚ ᱛᱟᱦᱮᱸ ᱞᱮᱱᱟ, ᱜᱩᱜᱚᱞ, ᱢᱮᱴᱟ ᱭᱟ ᱮᱠᱥ ᱞᱮᱠᱟᱱ ᱠᱳᱢᱯᱟᱱᱤ, ᱱᱚᱣᱟ ᱱᱤᱭᱚᱢ ᱨᱮᱱᱟᱜ ᱵᱟᱠᱚ ᱯᱟᱞᱚᱱ ᱞᱮᱫᱟ᱾ ᱱᱚᱛᱤᱡᱟ, 4 ᱥᱤᱛᱚᱢᱵᱚᱨ 2025 ᱦᱤᱞᱳᱜ ᱯᱷᱮᱥᱵᱩᱠ, ᱤᱱᱥᱴᱟᱜᱨᱟᱢ, ᱦᱳᱣᱟᱴᱥᱮᱯ ᱟᱨ ᱟᱭᱢᱟ 26ᱴᱤ ᱮᱯᱥ ᱱᱮᱯᱟᱞ ᱨᱮᱜᱮ ᱵᱚᱱᱫ ᱜᱚᱫ ᱠᱟᱫᱟᱭ᱾ ᱛᱚ ᱱᱚᱣᱟ ᱜᱟᱛᱮ ᱠᱚ, ᱮᱯᱥ ᱵᱮᱱ ᱨᱮᱱᱟᱜ ᱠᱷᱚᱵᱚᱨ ᱱᱮᱯᱟᱞ ᱫᱤᱥᱚᱢ ᱨᱮ ᱥᱮᱸᱜᱮᱞ ᱞᱮᱠᱟ ᱯᱷᱟᱹᱭᱞᱟᱹᱣ ᱮᱱᱟ᱾ ᱟᱨ ᱡᱟᱵ ᱭᱩᱣᱟ ᱯᱤᱲᱦᱤ ᱱᱚᱣᱟ ᱠᱚ ᱟᱸᱡᱚᱢ ᱠᱮᱫᱟ, ᱛᱚ ᱭᱩᱣᱟ ᱯᱤᱲᱦᱤ ᱡᱟᱦᱟᱸᱭ ᱟᱵᱚ ᱫᱚ ᱡᱮᱱ ᱡᱮᱰ ᱢᱮᱱᱛᱮ ᱵᱚᱱ ᱵᱟᱲᱟᱭ ᱠᱚᱣᱟ, ᱩᱱᱠᱩ ᱟᱠᱚᱣᱟᱜ ᱟᱣᱟᱡᱽ ᱫᱟᱵᱟᱣ ᱞᱮᱠᱟ ᱠᱚ ᱵᱩᱡᱷᱟᱹᱣ ᱠᱮᱫᱟ ᱟᱨ ᱟᱠᱚᱣᱟᱜ ᱟᱣᱟᱡᱽ ᱨᱮ ᱦᱟᱢᱞᱟ ᱠᱚ ᱢᱚᱱᱮ ᱠᱮᱫᱟ᱾ ᱚᱱᱟᱛᱮ ᱱᱮᱯᱟᱞ ᱨᱮᱱᱟᱜ ᱨᱟᱡᱽᱫᱷᱟᱱᱤ ᱠᱟᱴᱷᱢᱟᱱᱰᱩ ᱠᱷᱚᱱ ᱞᱟᱹᱭ ᱠᱟᱛᱮ ᱱᱮᱯᱟᱞ ᱨᱮᱱᱟᱜ ᱦᱟᱨᱮᱠ ᱜᱟᱹᱞᱤ ᱠᱟᱥᱵᱟ ᱨᱮ ᱫᱷᱟᱨᱱᱟ ᱯᱨᱚᱫᱚᱨᱥᱚᱱ, ᱵᱤᱨᱳᱫᱷ ᱯᱨᱚᱫᱚᱨᱥᱚᱱ ᱠᱚ ᱮᱦᱚᱵ ᱠᱮᱫᱟ ᱜᱟᱛᱮ ᱠᱚ᱾ ᱢᱤᱫ ᱛᱤᱨᱮ ᱢᱮᱱᱟᱜ ᱛᱟᱠᱚᱣᱟ ᱯᱞᱮᱴ ᱠᱟᱨᱰ ᱟᱨ ᱢᱤᱫ ᱛᱤ ᱛᱮᱠᱚ ᱱᱟᱨᱟᱭᱮᱫᱟ ᱠᱤ ᱥᱳᱥᱟᱞ ᱢᱤᱰᱤᱭᱟ ᱨᱮ ᱟᱡᱟᱫᱤ ᱮᱢᱟᱣ ᱞᱮᱢᱮ ᱱᱮᱯᱟᱞ ᱥᱚᱨᱠᱟᱨ᱾ ᱱᱚᱝᱠᱟ ᱢᱮᱱ ᱠᱟᱛᱮ ᱱᱮᱯᱟᱞ ᱨᱮᱱᱟᱜ ᱦᱟᱨᱮᱠ ᱜᱟᱹᱞᱤ ᱠᱚᱪᱟ ᱨᱮ ᱦᱚᱲ ᱫᱷᱟᱨᱱᱟ ᱯᱨᱚᱫᱚᱨᱥᱚᱱ ᱨᱮᱠᱚ ᱩᱛᱨᱟᱹᱣ ᱪᱩᱠᱟᱹᱣ ᱠᱟᱱᱟ᱾ ᱢᱟᱢᱞᱟ ᱫᱚ ᱱᱚᱰᱮ ᱦᱟᱹᱨᱤᱡ ᱜᱮ ᱵᱟᱝ ᱨᱩᱠᱟᱹᱣ ᱞᱮᱱᱟ᱾ ᱱᱚᱣᱟ ᱢᱟᱢᱞᱟ ᱨᱮ 19ᱴᱤ ᱦᱚᱲ ᱠᱚ ᱜᱚᱡ ᱪᱩᱠᱟᱹᱣ ᱠᱟᱱ ᱛᱟᱦᱮᱱᱟ᱾ ᱥᱚᱨᱠᱟᱨᱟᱜ ᱡᱟᱦᱟᱸ ᱚᱯᱷᱤᱥ ᱛᱟᱦᱮᱸ ᱞᱮᱱᱟ, ᱥᱚᱨᱠᱟᱨ ᱢᱟᱨᱟᱝ ᱢᱟᱨᱟᱝ ᱱᱮᱛᱟᱣᱟᱜ ᱡᱟᱦᱟᱸ ᱚᱯᱷᱤᱥ ᱛᱟᱦᱮᱸ ᱞᱮᱱᱟ, ᱩᱱᱠᱩ ᱚᱲᱟᱜ ᱛᱟᱦᱮᱸ ᱞᱮᱱᱟ, ᱚᱱᱟ ᱪᱮᱛᱟᱱ ᱨᱮ ᱦᱟᱢᱞᱟ ᱦᱩᱭ ᱪᱩᱠᱟᱹᱣ ᱠᱟᱱ ᱛᱟᱦᱮᱸᱱ᱾ ᱱᱮᱯᱟᱞ ᱨᱮᱱ ᱡᱟᱦᱟᱸᱭ ᱯᱩᱞᱤᱥ ᱠᱚ ᱛᱟᱦᱮᱸ ᱞᱮᱱᱟ, ᱩᱱᱠᱩ ᱱᱮᱯᱟᱞ ᱫᱤᱥᱚᱢ ᱨᱮ ᱯᱩᱨᱟᱹ ᱠᱟᱨᱯᱷᱤᱭᱩ ᱞᱟᱜᱟᱣ ᱦᱩᱭᱩᱜ ᱠᱚᱣᱟ᱾ ᱜᱟᱛᱮ ᱠᱚ, ᱞᱟᱦᱟ ᱥᱮᱫ ᱪᱮᱫ ᱦᱩᱭᱱᱟ, ᱫᱮᱞᱟ ᱱᱚᱣᱟ ᱵᱷᱤᱰᱤᱭᱳ ᱨᱮᱜᱮ ᱢᱩᱪᱟᱹᱫ ᱦᱟᱹᱵᱤᱡ ᱯᱮ ᱛᱟᱦᱮᱱ ᱛᱟᱵᱚᱱᱟ᱾ ᱜᱟᱛᱮ ᱠᱚ, ᱵᱟᱹᱭ ᱵᱟᱹᱭ ᱛᱮ ᱢᱟᱢᱞᱟ ᱫᱚ ᱵᱟᱲᱦᱟᱜ ᱛᱮᱜᱮ ᱛᱟᱦᱮᱸᱭᱮᱱᱟ᱾ ᱱᱮᱯᱟᱞ ᱨᱮ ᱴᱳᱴᱟᱞ 19ᱴᱤ ᱦᱚᱲ ᱠᱚ ᱜᱚᱡ ᱪᱩᱠᱟᱹᱣ ᱠᱟᱱᱟ ᱟᱨ ᱟᱭᱢᱟ ᱜᱟᱱ ᱦᱚᱲ ᱠᱚ ᱜᱷᱟᱹᱞ ᱪᱩᱠᱟᱹᱣ ᱠᱟᱱᱟ᱾ ᱢᱤᱫ ᱛᱚᱨᱚᱯ ᱥᱮᱫ ᱠᱷᱚᱱ ᱡᱟᱦᱟᱸᱭ ᱭᱩᱣᱟ ᱯᱤᱲᱦᱤ ᱢᱮᱱᱟᱜ ᱠᱚ, ᱩᱱᱠᱩ ᱫᱷᱤᱨᱤ ᱠᱚ ᱪᱟᱯᱟᱫ ᱮᱫᱟ ᱟᱨ ᱢᱤᱫ ᱛᱚᱨᱚᱯ ᱥᱮᱫ ᱠᱷᱚᱱ ᱯᱩᱞᱤᱥ ᱴᱤᱭᱟᱨ ᱜᱮᱥ ᱠᱚ ᱟᱲᱟᱜ ᱮᱫᱟ, ᱟᱸᱥᱩ ᱜᱮᱥ ᱠᱚ ᱟᱲᱟᱜ ᱮᱫᱟ᱾ ᱱᱚᱝᱠᱟᱱᱟᱜ ᱢᱟᱢᱞᱟ ᱨᱮ ᱟᱭᱢᱟ ᱜᱟᱱ ᱜᱟᱹᱰᱤ ᱡᱟᱞᱟᱣ ᱪᱩᱠᱟᱹᱣ ᱠᱟᱱᱟ, ᱥᱚᱨᱠᱟᱨᱤ ᱚᱯᱷᱤᱥ ᱡᱟᱞᱟᱣ ᱪᱩᱠᱟᱹᱣ ᱠᱟᱱᱟ, ᱥᱟᱛᱷ ᱨᱮ ᱟᱭᱢᱟ ᱜᱟᱱ ᱢᱟᱨᱟᱝ ᱢᱟᱨᱟᱝ ᱱᱮᱛᱟ ᱠᱚᱣᱟᱜ ᱚᱲᱟᱜ ᱨᱮ ᱦᱟᱢᱞᱟ ᱦᱩᱭ ᱪᱩᱠᱟᱹᱣ ᱠᱟᱱᱟ ᱜᱟᱛᱮ ᱠᱚ᱾ ᱜᱟᱛᱮ ᱠᱚ, ᱵᱟᱹᱭ ᱵᱟᱹᱭ ᱛᱮ ᱢᱟᱢᱞᱟ ᱟᱨ ᱜᱮ ᱵᱤᱜᱽᱲᱟᱹᱜ ᱛᱮᱜᱮ ᱛᱟᱦᱮᱸᱭᱮᱱᱟ᱾ ᱚᱸᱰᱮ ᱨᱮᱱ ᱡᱟᱦᱟᱸᱭ ᱯᱨᱚᱫᱷᱟᱱ ᱢᱚᱱᱛᱨᱤ ᱛᱟᱦᱮᱸ ᱞᱮᱱᱟᱭ ᱠᱮ ᱯᱤ ᱥᱚᱨᱢᱟ ᱳᱞᱤ, ᱩᱱᱤ ᱴᱷᱮᱱ ᱫᱟᱵᱟᱣ ᱵᱟᱲᱦᱟᱜ ᱛᱮᱜᱮ ᱛᱟᱦᱮᱸᱭᱮᱱᱟ᱾ ᱟᱠᱷᱤᱨᱠᱟᱨ ᱩᱱᱟᱹᱜ ᱫᱟᱵᱟᱣ ᱠᱮ ᱠᱟᱨᱚᱱ ᱩᱱᱤ ᱞᱟᱥᱴ ᱨᱮ ᱤᱥᱛᱚᱯᱷᱟ ᱮᱢᱚᱜ ᱦᱩᱭᱮᱱ ᱛᱟᱭᱟ᱾ ᱱᱚᱣᱟ ᱫᱚ ᱢᱤᱫᱴᱮᱡ ᱛᱟᱠᱱᱤᱠᱤ ᱵᱮᱱ ᱫᱚ ᱵᱟᱝ, ᱱᱚᱣᱟ ᱫᱚ ᱢᱤᱫᱴᱮᱡ ᱥᱚᱨᱠᱟᱨ ᱧᱩᱨᱮ ᱨᱮᱱᱟᱜ ᱟᱱᱫᱳᱞᱚᱱ ᱥᱟᱵᱤᱛ ᱮᱱᱟ ᱜᱟᱛᱮ ᱠᱚ᱾ ᱦᱟᱞᱟᱸᱠᱤ ᱜᱟᱛᱮ ᱠᱚ, ᱚᱸᱰᱮ ᱨᱮᱱ ᱥᱚᱨᱠᱟᱨ ᱱᱚᱣᱟ ᱮᱯᱥ ᱨᱮᱱᱟᱜ ᱵᱮᱱ ᱫᱚᱭ ᱦᱟᱴᱟᱣ ᱪᱩᱠᱟᱹᱣ ᱠᱟᱜᱼᱟ, ᱞᱮᱠᱤᱱ ᱚᱸᱰᱮ ᱨᱮᱱ ᱡᱟᱦᱟᱸᱭ ᱭᱩᱣᱟ ᱯᱤᱲᱦᱤ ᱠᱚ ᱛᱟᱦᱮᱸ ᱞᱮᱱᱟ, ᱡᱟᱦᱟᱸ ᱫᱚ ᱟᱵᱚ ᱡᱮᱱ ᱡᱮᱰ ᱢᱮᱱᱛᱮ ᱵᱚᱱ ᱵᱟᱲᱟᱭ ᱠᱚᱣᱟ, ᱩᱱᱠᱩᱣᱟᱜ ᱱᱟᱭᱟ ᱢᱟᱝ ᱱᱤᱛᱚᱜ ᱫᱚ ᱦᱮᱡ ᱪᱩᱠᱟᱹᱣ ᱠᱟᱱᱟ᱾ ᱩᱱᱠᱩ ᱠᱚ ᱢᱮᱱᱫᱟ ᱱᱤᱛᱚᱜ ᱫᱚ ᱟᱞᱮ ᱯᱩᱨᱟᱱᱟ ᱥᱚᱝᱵᱤᱫᱷᱟᱱ ᱫᱚ ᱵᱟᱝ, ᱱᱟᱭᱟ ᱥᱚᱝᱵᱤᱫᱷᱟᱱ ᱪᱟᱹᱦᱤ᱾ ᱱᱮᱯᱟᱞ ᱨᱮᱱᱟᱜ ᱤᱛᱤᱦᱟᱥ ᱨᱮ ᱢᱤᱫᱴᱮᱱ ᱱᱟᱭᱟ ᱴᱟᱨᱱᱤᱝ ᱯᱚᱭᱮᱱᱴ ᱦᱮᱡ ᱪᱩᱠᱟᱹᱣ ᱠᱟᱱᱟ᱾ ᱥᱳᱥᱟᱞ ᱢᱤᱰᱤᱭᱟ ᱫᱚ ᱢᱤᱫᱴᱮᱱ ᱢᱚᱱᱳᱨᱚᱧᱡᱚᱱ ᱨᱮᱱᱟᱜ ᱡᱟᱹᱨᱤᱭᱟ ᱫᱚ ᱵᱟᱝ, ᱱᱚᱣᱟ ᱫᱚ ᱢᱤᱫᱴᱮᱱ ᱞᱳᱠᱛᱟᱱᱛᱨ ᱨᱮᱱᱟᱜ ᱟᱣᱟᱡᱽ ᱵᱟᱱᱟᱣ ᱪᱩᱠᱟᱹᱣ ᱠᱟᱱᱟ᱾ ᱦᱟᱞᱟᱸᱠᱤ ᱜᱟᱛᱮ ᱠᱚ, ᱱᱤᱛᱚᱜ ᱫᱚ ᱱᱮᱯᱟᱞ ᱨᱮ ᱮᱯ ᱵᱮᱱ ᱫᱚ ᱠᱷᱟᱛᱚᱢ ᱪᱩᱠᱟᱹᱣ ᱠᱟᱱᱟ, ᱞᱮᱠᱤᱱ ᱚᱱᱟ ᱢᱤᱫᱴᱮᱡ ᱠᱟᱫᱟᱢ ᱯᱩᱨᱟᱹ ᱱᱮᱯᱟᱞ ᱜᱮ ᱦᱤᱞᱟᱹᱣ ᱠᱟᱛᱮ ᱫᱚᱦᱚ ᱜᱚᱫ ᱠᱟᱫᱟᱭ᱾ ᱭᱩᱣᱟ ᱯᱤᱲᱦᱤ ᱡᱚᱛᱚ ᱥᱚᱲᱚᱠ ᱨᱮ ᱢᱮᱱᱟᱜ ᱠᱚᱣᱟ, ᱱᱟᱭᱟ ᱱᱟᱭᱟ ᱠᱚ ᱢᱟᱝ ᱫᱟ, ᱱᱟᱭᱟ ᱥᱚᱝᱵᱤᱫᱷᱟᱱ ᱨᱮᱱᱟᱜ ᱠᱚ ᱢᱟᱝ ᱫᱟ᱾ ᱱᱚᱣᱟ ᱠᱟᱹᱦᱱᱤ ᱠᱷᱚᱡ ᱫᱚ ᱟᱵᱚ ᱵᱚᱱ ᱪᱮᱫ ᱮᱫᱟ ᱠᱤ ᱛᱟᱠᱱᱤᱠ ᱫᱚᱵᱚᱱ ᱫᱟᱵᱟᱣ ᱠᱟᱛᱮ ᱵᱚᱱ ᱫᱚᱦᱚ ᱫᱟᱲᱮᱜ ᱜᱮᱭᱟ, ᱵᱚᱱᱫ ᱫᱟᱲᱮᱜ ᱜᱮᱭᱟ ᱵᱚᱱ, ᱞᱮᱠᱤᱱ ᱦᱚᱲᱟᱜ ᱟᱣᱟᱡᱽ ᱫᱚ ᱟᱵᱚ ᱛᱤᱥ ᱦᱚᱸ ᱵᱟᱵᱚᱱ ᱫᱟᱵᱟᱣ ᱫᱟᱲᱮᱭᱟᱜᱼᱟ᱾ ᱱᱚᱣᱟ ᱫᱚ ᱢᱤᱫᱴᱮᱡ ᱚᱥᱚᱢᱵᱷᱚᱵ ᱠᱟᱹᱢᱤ ᱠᱟᱱᱟ᱾ ᱥᱟᱣᱟᱞ ᱫᱚ ᱱᱚᱣᱟ ᱠᱟᱱᱟ, ᱪᱮᱫ ᱱᱚᱣᱟ ᱭᱩᱣᱟᱣᱟᱜ ᱠᱨᱟᱱᱛᱤ ᱛᱮ ᱱᱮᱯᱟᱞ ᱨᱮᱱᱟᱜ ᱱᱟᱭᱟ ᱵᱷᱚᱵᱤᱥ ᱵᱟᱱᱟᱜᱼᱟ? ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱚᱞ ᱛᱟᱵᱚᱱᱟ ᱜᱟᱛᱮ ᱠᱚ᱾ ᱟᱨ ᱧᱟᱯᱟᱢ ᱠᱟᱱᱟ ᱵᱚᱱ ᱦᱟᱸᱜ ᱟᱨ ᱢᱤᱫᱴᱮᱡ ᱱᱚᱝᱠᱟ ᱜᱮ ᱤᱱᱯᱷᱚᱨᱢᱮᱴᱤᱵᱷ ᱟᱨ ᱰᱚᱠᱩᱢᱮᱱᱴᱟᱨᱤ ᱵᱷᱤᱰᱤᱭᱳ ᱨᱮ᱾ ᱢᱟ ᱮᱱᱠᱷᱟᱱ ᱟᱹᱰᱤ ᱟᱹᱰᱤ ᱥᱟᱨᱦᱟᱣ ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱱᱚᱣᱟ ᱵᱷᱤᱰᱤᱭᱳ ᱨᱮᱯᱮ ᱮᱢ ᱠᱮᱫᱟ, ᱚᱱᱟ ᱠᱷᱟᱹᱛᱤᱨ ᱛᱮ᱾